ᱥᱟᱱᱟᱢ ᱠᱚᱜᱮ ᱡᱚᱦᱟᱨ ᱟᱨ ᱤᱧᱟᱹᱜ ᱥᱳᱱᱟᱞᱤ ᱴᱩᱰᱩ ᱵᱞᱚᱜᱥ ᱨᱮ ᱡᱚᱛᱚ ᱠᱚᱜᱮ ᱟᱛᱟᱝ ᱫᱟᱨᱟᱢ᱾ ᱟᱨ ᱥᱳᱱᱟᱞᱤ ᱴᱩᱰᱩ ᱵᱞᱚᱜᱥ ᱨᱮ ᱡᱚᱛᱚ ᱠᱚᱜᱮ ᱥᱟᱯᱳᱨᱴ ᱮᱢᱚᱜ ᱛᱟᱵᱚᱱ ᱯᱮ᱾ ᱛᱚ ᱟᱥᱟᱭᱟᱹᱧ ᱥᱟᱱᱟᱢ ᱦᱚᱲ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ ᱱᱤᱭᱟᱹ ᱥᱟᱹᱨᱫᱤ ᱥᱤᱛᱩᱝ ᱨᱮ ᱱᱤᱛᱚᱜ ᱵᱷᱤᱰᱤᱭᱳ ᱥᱩᱴ ᱦᱩᱭᱩᱜ ᱠᱟᱱᱟ᱾ ᱛᱚ ᱟᱥᱟᱭᱟᱹᱧ ᱤᱧᱟᱹᱜ ᱱᱚᱣᱟ ᱵᱷᱤᱰᱤᱭᱳ ᱯᱮ ᱠᱩᱥᱤᱭᱟᱜ ᱛᱤᱧᱟ ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱚ ᱪᱚᱞᱚ ᱵᱷᱤᱰᱤᱭᱳ ᱥᱮᱱ ᱵᱚᱱ ᱞᱟᱦᱟ ᱞᱮᱱ ᱜᱮ᱾ ᱛᱚ ᱛᱮᱦᱮᱧᱟᱜ ᱵᱷᱤᱰᱤᱭᱳ ᱨᱮᱱᱟᱜ ᱴᱟᱭᱴᱮᱞ ᱟᱨ ᱛᱷᱟᱢᱵᱱᱮᱞ ᱫᱚ ᱦᱩᱭᱩᱜ ᱠᱟᱱᱟ ᱴᱚᱯ 6 ᱥᱟᱱᱛᱷᱟᱞᱤ ᱵᱞᱚᱜᱟᱨ ᱵᱟᱹᱦᱩ ᱡᱟᱶᱟᱭ ᱠᱚ ᱚᱠᱚᱭ ᱠᱚ ᱠᱟᱱᱟ ᱠᱚ᱾ ᱚᱠᱚᱭ ᱠᱚ ᱠᱟᱱᱟ ᱠᱚ ᱡᱩᱫᱤ ᱵᱟᱲᱟᱭ ᱥᱟᱱᱟᱭᱮᱫ ᱵᱚᱱ ᱠᱷᱟᱱ, ᱛᱚ ᱛᱮᱦᱮᱧᱟᱜ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱵᱚᱱ ᱵᱟᱲᱟᱭ ᱫᱟᱲᱮᱭᱟᱜᱼᱟ ᱡᱮ ᱴᱚᱯ 6 ᱥᱟᱱᱛᱷᱟᱞᱤ ᱵᱟᱹᱦᱩ ᱡᱟᱶᱟᱭ ᱵᱞᱚᱜᱟᱨ ᱚᱠᱚᱭ ᱠᱚ ᱠᱟᱱᱟ ᱠᱚ᱾ ᱢᱟ ᱛᱟᱦᱞᱮ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱥᱟᱱᱛᱷᱟᱞᱤ ᱵᱟᱹᱦᱩ ᱡᱟᱶᱟᱭ ᱞᱮᱠᱟᱛᱮ ᱱᱟᱢᱵᱟᱨ 6 ᱨᱮᱠᱤᱱ ᱦᱤᱡᱩᱜ ᱠᱟᱱᱟ ᱛᱟᱯᱚᱥᱣᱤ ᱞᱤᱱᱟ ᱦᱟᱸᱥᱫᱟ ᱛᱤᱠᱤᱱ᱾ ᱛᱟᱯᱚᱥᱣᱤ ᱞᱤᱱᱟ ᱦᱟᱸᱥᱫᱟ ᱫᱚ ᱯᱟᱪᱮ ᱟᱹᱰᱤ ᱜᱟᱱ ᱦᱚᱲ ᱯᱮ ᱴᱷᱤᱠᱟᱹ ᱟᱠᱟᱫᱮᱭᱟ, ᱥᱟᱱᱛᱷᱟᱞᱤ ᱤᱱᱰᱟᱥᱴᱨᱤ ᱮᱞᱵᱟᱢ ᱨᱮ ᱠᱟᱹᱢᱤ ᱛᱟᱦᱮᱱᱟᱭ᱾ ᱟᱨ ᱱᱩᱭ ᱫᱚ ᱦᱩᱭᱩᱜ ᱠᱟᱱᱟᱭ ᱛᱟᱯᱚᱥᱣᱤ ᱞᱤᱱᱟᱭᱤᱡ ᱦᱟᱡᱵᱮᱱᱰ ᱟᱨ ᱵᱮᱵᱤ ᱛᱟᱭ, ᱠᱤᱭᱩᱴ ᱥᱟ ᱵᱮᱵᱤ ᱛᱟᱭ᱾ ᱛᱚ ᱛᱟᱯᱚᱥᱣᱤ ᱞᱤᱱᱟ ᱫᱚ ᱛᱟᱯᱚᱥᱣᱤ ᱞᱤᱱᱟᱭᱤᱡ ᱦᱟᱸᱥᱫᱟᱭᱤᱡ ᱦᱟᱡᱵᱮᱱᱰ ᱟᱹᱰᱤᱜᱮ ᱥᱟᱯᱳᱨᱴᱤᱭᱟᱹ ᱜᱮᱭᱟᱭ᱾ ᱟᱡ ᱟᱹᱰᱤᱜᱮ ᱥᱟᱯᱳᱨᱴ ᱜᱮᱭᱟᱭ ᱵᱞᱚᱜᱤᱝ ᱠᱚᱨᱟᱣ ᱞᱟᱹᱜᱤᱫ ᱛᱮ᱾ ᱟᱨ ᱟᱡ ᱨᱮᱱ ᱥᱟᱵᱥᱠᱨᱟᱭᱵᱟᱨ ᱫᱚᱠᱚ ᱦᱩᱭᱩᱜ ᱠᱟᱱᱟ 38.4K subscriber ᱟᱨ 309ᱴᱤ ᱵᱷᱤᱰᱤᱭᱳ ᱟᱲᱟᱜ ᱠᱟᱫᱟᱭ᱾ ᱛᱟᱯᱚᱥᱣᱤ ᱞᱤᱱᱟ ᱫᱤᱫᱤ ᱟᱹᱰᱤᱜᱮ ᱵᱷᱟᱹᱜᱤᱭᱟᱭ᱾ ᱱᱤᱛᱚᱝ ᱫᱚ ᱥᱟᱱᱛᱷᱟᱞᱤ ᱵᱞᱚᱜᱟᱨ ᱵᱟᱹᱦᱩ ᱡᱟᱶᱟᱭ ᱞᱮᱠᱟᱛᱮ ᱱᱚᱢᱵᱚᱨ 5 ᱨᱮᱠᱤᱱ ᱦᱤᱡᱩᱜ ᱠᱟᱱᱟ ᱵᱟᱥᱚᱱᱛ ᱵᱮᱥᱨᱟ ᱟᱨ ᱯᱩᱡᱟ ᱥᱚᱨᱮᱱ ᱛᱟᱹᱠᱤᱱ᱾ ᱟᱨ ᱱᱩᱠᱤᱱ ᱫᱚ ᱞᱟᱭᱤᱯᱷ ᱥᱴᱟᱭᱤᱞ ᱵᱞᱚᱜ ᱠᱤᱱ ᱠᱚᱨᱟᱣᱟ᱾ ᱟᱨ ᱱᱩᱠᱤᱱᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱚᱨᱮᱱ ᱵᱮᱥᱨᱟ ᱮᱱᱴᱟᱨᱴᱮᱱᱢᱮᱱᱴ᱾ ᱟᱨ ᱱᱩᱠᱤᱱ ᱨᱤᱱ ᱥᱟᱵᱥᱠᱨᱟᱭᱵᱟᱨ ᱫᱚᱠᱚ ᱦᱩᱭᱩᱜ ᱠᱟᱱᱟ 46.5K subscriber ᱟᱨ ᱵᱷᱤᱰᱤᱭᱳ ᱠᱤᱱ ᱟᱲᱟᱜ ᱟᱠᱟᱫᱟ 467 ᱵᱷᱤᱰᱤᱭᱳ ᱠᱤᱱ ᱟᱲᱟᱜ ᱟᱠᱟᱫᱟ ᱱᱩᱠᱤᱱ ᱫᱚ᱾ ᱟᱨ ᱱᱤᱛᱚᱝ ᱫᱚ ᱱᱟᱢᱵᱟᱨ 4 ᱨᱮᱠᱤᱱ ᱦᱤᱡᱩᱜ ᱠᱟᱱᱟ ᱥᱤᱝᱜᱷᱩ ᱢᱟᱨᱟᱱᱰᱤ ᱛᱟᱹᱠᱤᱱ᱾ ᱥᱤᱝᱜᱷᱩ ᱢᱟᱨᱟᱱᱰᱤ ᱫᱚ ᱢᱤᱫᱴᱮᱱ ᱥᱟᱱᱛᱷᱟᱞᱤ ᱵᱞᱚᱜᱟᱨ ᱠᱟᱱᱟᱭ᱾ ᱟᱨ ᱱᱩᱭ ᱫᱚ ᱦᱩᱭᱩᱜ ᱠᱟᱱᱟᱭ ᱥᱤᱝᱜᱷᱩ ᱢᱟᱨᱟᱱᱰᱤ ᱨᱮᱱ ᱵᱟᱹᱦᱩ, ᱡᱚᱠᱤ ᱱᱩᱭ ᱟᱹᱰᱤᱜᱮ ᱥᱟᱯᱳᱨᱴᱮ ᱜᱮᱭᱟᱭ ᱵᱞᱚᱜᱤᱝ ᱠᱚᱨᱟᱣ ᱨᱮ᱾ ᱛᱚ ᱥᱤᱝᱜᱩ ᱢᱟᱨᱟᱱᱰᱤ ᱵᱞᱚᱜᱤᱝ ᱠᱚᱨᱟᱣᱟᱭ᱾ ᱟᱨ ᱩᱱᱤᱭᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱝᱜᱩ ᱢᱟᱨᱟᱱᱰᱤ ᱚᱯᱷᱤᱥᱤᱭᱟᱞ᱾ ᱟᱨ ᱩᱱᱤ ᱨᱤᱱ ᱥᱟᱵᱥᱠᱨᱟᱭᱵᱟᱨ ᱫᱚᱠᱚ ᱦᱩᱭᱩᱜ ᱠᱟᱱᱟ 60.3K subscriber ᱟᱨ 290 ᱴᱤ ᱵᱷᱤᱰᱤᱭᱳ ᱟᱲᱟᱜ ᱪᱩᱠᱟᱹᱣ ᱠᱟᱫᱟᱭ᱾ ᱥᱟᱱᱛᱟᱞᱤ ᱵᱞᱚᱜᱟᱨ ᱵᱟᱹᱦᱩ ᱡᱟᱶᱟᱭ ᱞᱮᱠᱟᱛᱮ ᱱᱟᱢᱵᱟᱨ 3 ᱨᱮᱠᱤᱱ ᱦᱤᱡᱩᱜ ᱠᱟᱱᱟ DML and ᱥᱤᱢᱟ ᱢᱟᱱᱰᱤ, ᱡᱚ ᱠᱤ ᱤᱧ DML ᱟᱜ ᱧᱩᱛᱩᱢ ᱵᱟᱹᱧ ᱞᱟᱹᱭᱟ, ᱤᱱᱟᱹ ᱪᱤᱠᱟᱹ DML ᱜᱤᱧ ᱞᱟᱹᱭᱫᱟ᱾ ᱟᱨ DML ᱨᱮᱱ ᱥᱟᱵᱥᱠᱨᱟᱭᱵᱟᱨ ᱫᱚᱠᱚ ᱦᱩᱭᱩᱜ ᱠᱟᱱᱟ 94.7K subscriber ᱟᱨ 775 ᱵᱷᱤᱰᱤᱭᱳᱭ ᱟᱯᱞᱳᱰ ᱪᱩᱠᱟᱹᱣ ᱠᱟᱫᱟ᱾ ᱟᱨ ᱟᱹᱠᱤᱱᱟᱜ ᱟᱨ ᱢᱤᱫᱴᱮᱱ ᱵᱞᱚᱜᱤᱝ ᱪᱮᱱᱮᱞ ᱢᱮᱱᱟᱜᱼᱟ, ᱡᱚ ᱠᱤ ᱥᱤᱢᱟ ᱢᱟᱱᱰᱤ, ᱡᱚ ᱠᱤ ᱱᱩᱭ ᱦᱩᱭᱩᱜ ᱠᱟᱱᱟᱭ ᱥᱤᱢᱟ ᱢᱟᱱᱰᱤ ᱟᱡ ᱵᱟᱹᱦᱩ᱾ ᱩᱱᱤᱭᱟᱜ ᱵᱞᱚᱜᱤᱝ ᱪᱮᱱᱮᱞ ᱨᱮᱱ ᱥᱟᱵᱥᱠᱨᱟᱭᱵᱟᱨ ᱫᱚᱠᱚ ᱦᱩᱭᱩᱜ ᱠᱟᱱᱟ 7K subscriber ᱟᱨ ᱵᱷᱤᱰᱤᱭᱳᱭ ᱟᱲᱟᱜ ᱪᱩᱠᱟᱹᱣ ᱠᱟᱫᱟ, 57 ᱵᱷᱤᱰᱤᱭᱳᱭ ᱟᱲᱟᱜ ᱪᱩᱠᱟᱹᱣ ᱠᱟᱫᱟ ᱥᱤᱢᱟ ᱢᱟᱱᱰᱤ᱾ ᱟᱨ ᱱᱤᱛ ᱫᱚ ᱥᱟᱱᱛᱷᱟᱞᱤ ᱵᱞᱚᱜᱟᱨ ᱵᱟᱹᱦᱩ ᱡᱟᱶᱟᱭ ᱞᱮᱠᱟᱛᱮ ᱱᱟᱢᱵᱟᱨ 2 ᱨᱮᱠᱤᱱ ᱦᱤᱡᱩᱜ ᱠᱟᱱᱟ ᱵᱤᱠᱟᱥ ᱢᱟᱨᱟᱱᱰᱤ ᱟᱨ ᱞᱤᱞᱢᱩᱱᱤ ᱛᱟᱹᱠᱤᱱ᱾ ᱵᱤᱠᱟᱥ ᱢᱟᱨᱟᱱᱰᱤ ᱟᱨ ᱞᱤᱞᱢᱩᱱᱤ ᱛᱟᱹᱠᱤᱱ ᱫᱚ ᱯᱟᱪᱮ ᱟᱹᱰᱤ ᱜᱟᱱ ᱦᱚᱲ ᱯᱮ ᱴᱷᱤᱠᱟᱹ ᱟᱠᱟᱫ ᱠᱤᱱᱟ᱾ ᱱᱩᱠᱤᱱ ᱫᱚ ᱥᱟᱱᱛᱷᱟᱞᱤ ᱮᱞᱵᱟᱢ ᱨᱮᱠᱤᱱ ᱠᱟᱹᱢᱤ ᱜᱮᱭᱟ᱾ ᱵᱞᱚᱜᱤᱝ ᱪᱮᱱᱮᱞ ᱦᱚᱸ ᱠᱚᱨᱟᱣᱟᱭ᱾ ᱮᱞᱵᱟᱢ ᱠᱚᱨᱟᱣ ᱠᱚᱨᱟᱣ ᱛᱮ ᱵᱞᱚᱜᱤᱝ ᱪᱮᱱᱮᱞ ᱦᱚᱸ ᱵᱟᱨᱭᱟ ᱢᱮᱱᱟᱜ ᱛᱟᱹᱠᱤᱱᱟ, ᱡᱚ ᱠᱤ ᱢᱤᱫᱴᱮᱱ ᱨᱮᱱᱟᱜ ᱵᱞᱚᱜᱤᱝ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱵᱤᱠᱟᱥ ᱢᱟᱨᱟᱱᱰᱤ ᱚᱯᱷᱤᱥᱤᱭᱟᱞ᱾ ᱚᱱᱟᱨᱮ ᱥᱟᱵᱥᱠᱨᱟᱭᱵᱟᱨ ᱠᱚ ᱦᱩᱭᱩᱜ ᱠᱟᱱᱟ 102.8K subscriber ᱟᱨ 637 ᱵᱷᱤᱰᱤᱭᱳ ᱟᱯᱞᱳᱰ ᱪᱩᱠᱟᱹᱣ ᱠᱟᱫᱟᱭ᱾ ᱟᱨ ᱟᱹᱰᱤ ᱰᱷᱮᱨ ᱮᱞᱵᱟᱢ ᱦᱚᱸᱠᱤᱱ ᱵᱮᱱᱟᱣ ᱠᱟᱫᱟ, ᱡᱚ ᱠᱤ ᱟᱯᱮ ᱡᱷᱚᱛᱚ ᱦᱚᱲ ᱯᱮ ᱧᱮᱞ ᱠᱟᱫᱟ᱾ ᱟᱨ ᱞᱤᱞᱢᱩᱱᱤ ᱚᱯᱷᱤᱥᱤᱭᱟᱞ ᱢᱤᱫᱴᱮᱱ ᱵᱞᱚᱜᱤᱝ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ 299K subscriber, 140 ᱴᱤ ᱵᱷᱤᱰᱤᱭᱳ ᱟᱯᱞᱳᱰ ᱪᱩᱠᱟᱹᱣ ᱠᱟᱫᱟᱭ᱾ ᱵᱞᱚᱜᱟᱨ ᱵᱟᱹᱦᱩ ᱡᱟᱶᱟᱭ ᱞᱮᱠᱟᱛᱮ ᱱᱟᱢᱵᱟᱨ 1 ᱨᱮᱠᱤᱱ ᱦᱤᱡᱩᱜ ᱠᱟᱱᱟ ᱢᱚᱝᱜᱚᱞ ᱦᱟᱸᱥᱫᱟ ᱮᱱᱰ ᱥᱤᱛᱟ ᱴᱩᱰᱩ᱾ ᱱᱩᱠᱤᱱᱟᱜ ᱫᱚ ᱯᱮᱭᱟ ᱪᱮᱱᱮᱞ ᱢᱮᱱᱟᱜᱼᱟ, ᱡᱚ ᱠᱤ ᱱᱩᱠᱤᱱ ᱟᱯᱮ ᱡᱷᱚᱛᱚ ᱦᱚᱲ ᱯᱮ ᱴᱷᱤᱠᱟᱹ ᱠᱤᱱ ᱜᱮᱭᱟ᱾ ᱡᱮ ᱱᱩᱠᱤᱱ ᱮᱞᱵᱟᱢ ᱥᱟᱶ ᱥᱟᱶᱛᱮ ᱵᱞᱚᱜᱤᱝ ᱦᱚᱸᱠᱤᱱ ᱠᱚᱨᱟᱣ ᱜᱮᱭᱟ᱾ ᱛᱚ ᱢᱚᱝᱜᱚᱞ ᱦᱟᱸᱥᱫᱟ ᱵᱞᱚᱜᱥ ᱨᱮ ᱥᱟᱵᱥᱠᱨᱟᱭᱵᱟᱨ ᱫᱚᱠᱚ ᱦᱩᱭᱩᱜ ᱠᱟᱱᱟ 2.65K subscriber ᱟᱨ ᱯᱩᱱᱭᱟ ᱵᱷᱤᱰᱤᱭᱳ ᱟᱲᱟᱜ ᱪᱩᱠᱟᱹᱣ ᱠᱟᱫᱟᱭ᱾ ᱟᱨ ᱢᱤᱫᱴᱮᱱ ᱪᱮᱱᱮᱞ ᱨᱮ ᱫᱚ ᱢᱚᱝᱜᱚᱞ ᱦᱟᱸᱥᱫᱟ ᱚᱯᱷᱤᱥᱤᱭᱟᱞ, ᱚᱱᱟ ᱨᱮᱱᱟᱜ ᱥᱟᱵᱥᱠᱨᱟᱭᱵᱟᱨ ᱫᱚᱠᱚ ᱦᱩᱭᱩᱜ ᱠᱟᱱᱟ 205K subscriber ᱠᱚ ᱦᱩᱭᱩᱜ ᱠᱟᱱᱟ᱾ ᱟᱨ ᱚᱱᱟ ᱨᱮᱱᱟᱜ ᱵᱷᱤᱰᱤᱭᱳ ᱫᱚ ᱟᱲᱟᱜ ᱪᱩᱠᱟᱹᱣ ᱠᱟᱫᱟᱭ 99᱾ ᱟᱨ ᱥᱤᱛᱟ ᱴᱩᱰᱩ, ᱥᱤᱛᱟ ᱴᱩᱰᱩ ᱟᱨ 45.3K subscriber, 87 video upload ᱪᱩᱠᱟᱹᱣ ᱠᱟᱫᱟ᱾ ᱛᱚ ᱱᱟᱢᱵᱟᱨ 1 ᱨᱮᱫᱚ ᱠᱤᱱ ᱞᱟᱹᱭᱚᱜ ᱠᱟᱱᱟ ᱛᱚᱵᱮ ᱢᱚᱝᱜᱚᱞ ᱦᱟᱸᱥᱫᱟ ᱮᱱᱰ ᱥᱤᱛᱟ ᱴᱩᱰᱩ᱾